ᱡᱚᱦᱟᱨ, ᱤᱧ ᱫᱩᱞᱟᱨᱟᱢ, ᱟᱨ ᱛᱮᱦᱮᱧᱟᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱫᱤᱱᱟᱜ ᱵᱷᱤᱰᱤᱭᱳ ᱨᱮᱜᱮ ᱤᱧᱤᱧ ᱞᱟᱹᱭᱮᱫᱼᱟ, ᱟᱵᱚ ᱱᱚᱣᱟ ᱴᱮᱞᱤᱜᱨᱟᱢ ᱨᱮ ᱛᱟᱵᱚᱱ ᱧᱮᱞ ᱯᱮ ᱱᱚᱰᱮ, ᱱᱚᱣᱟ ᱴᱮᱞᱤᱜᱨᱟᱢ ᱪᱮᱱᱮᱞ ᱨᱮ ᱟᱯᱮ ᱡᱚᱭᱮᱱ ᱠᱮᱫ ᱠᱷᱟᱱ ᱯᱮ ᱱᱚᱰᱮ ᱧᱮᱞ ᱯᱮ, PDF ᱤᱧ ᱮᱢ ᱟᱠᱟᱫ ᱤᱧ, ᱱᱚᱣᱟ ᱠᱚᱨᱮ ᱧᱮᱞ ᱯᱮ ᱱᱚᱜᱼᱚᱭ, ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱚᱞ ᱪᱮᱢᱮᱫ, ᱞᱟᱠᱪᱟᱨ ᱥᱮᱨᱮᱧ, ᱨᱚᱱᱚᱲ, ᱦᱮᱸ ᱪᱮ? ᱱᱚᱝᱠᱟ ᱜᱮ ᱟᱨ ᱵᱟᱨᱭᱟ ᱵᱚᱦᱤ ᱜᱮ ᱟᱹᱣᱨᱤᱧ ᱟᱯᱞᱳᱰᱟ, ᱛᱚ ᱚᱱᱟ ᱦᱚᱸᱧ ᱟᱯᱞᱳᱰ ᱜᱮᱭᱟ ᱱᱟᱦᱟᱜ᱾ ᱛᱚ ᱫᱤᱱ ᱜᱤᱧ ᱞᱟᱹᱭᱮᱫ ᱜᱮᱭᱟ, ᱵᱟᱝᱟ ᱟᱯᱮ ᱛᱟᱵᱚᱱ ᱱᱚᱣᱟ ᱴᱮᱞᱤᱜᱨᱟᱢ ᱨᱮ ᱡᱚᱭᱮᱱ ᱯᱮ ᱟᱨ ᱱᱚᱣᱟ PDF ᱛᱟᱵᱚᱱ ᱰᱟᱣᱩᱱᱞᱳᱰ ᱯᱮ᱾ ᱱᱚᱣᱟ ᱫᱚ ᱯᱚᱛᱚᱵ ᱠᱟᱱᱟ, ᱢᱟᱱᱮ ᱵᱚᱦᱤ ᱠᱟᱱᱟ, ᱥᱚᱢᱯᱩᱨᱱᱚ ᱵᱚᱦᱤ ᱠᱟᱱᱟ᱾ ᱴᱳᱴᱟᱞᱤ ᱡᱟᱦᱟᱸ ᱛᱤᱱᱟᱹᱜ ᱵᱚᱦᱤ ᱤᱧ ᱦᱟᱛᱟᱣ ᱞᱮᱫ ᱤᱧ ᱛᱟᱦᱮᱸᱫ, ᱞᱟᱹᱭᱟᱫ ᱯᱮ ᱛᱟᱦᱮᱱ ᱤᱧ ᱡᱟᱦᱟᱸ ᱛᱤᱱᱟᱹᱜ ᱤᱧ ᱦᱟᱛᱟᱣ ᱞᱟᱜᱼᱟ, ᱮᱭᱟᱭ ᱜᱚᱴᱟᱝ ᱵᱚᱦᱤ, ᱛᱚ ᱮᱭᱟᱭ ᱜᱚᱴᱟᱝ ᱵᱚᱦᱤ ᱨᱮ PDF ᱡᱟ ᱠᱚ ᱱᱚᱰᱮᱧ ᱮᱢ ᱜᱮᱭᱟ ᱱᱟᱦᱟᱜ᱾ ᱛᱚ ᱚᱱᱟ ᱵᱟᱠᱷᱨᱟᱧ ᱢᱮᱛᱟ ᱯᱮ ᱠᱟᱱᱟ ᱛᱟᱵᱚᱱ ᱴᱮᱞᱤᱜᱨᱟᱢ ᱡᱚᱭᱮᱱ ᱯᱮ᱾ ᱟᱯᱮ ᱠᱷᱟᱹᱞᱤ ᱱᱚᱣᱟ PDF ᱯᱮ ᱰᱟᱣᱩᱱᱞᱳᱰ ᱠᱮᱫ ᱠᱷᱟᱱ ᱟᱨ ᱤᱱᱟᱹ ᱯᱚᱨᱮ ᱦᱟᱱᱛᱮ ᱚᱪᱚᱜᱚᱜ ᱯᱮ, ᱡᱟᱦᱟᱸᱭᱮᱱ ᱯᱮ, ᱟᱨ ᱚᱱᱟ ᱵᱟᱯᱮ, ᱚᱱᱟ ᱴᱮᱞᱤᱜᱨᱟᱢ ᱦᱚᱸᱧ ᱰᱤᱞᱤᱴᱟ, ᱪᱮᱫ ᱦᱚᱸ ᱚᱥᱩᱵᱤᱫᱷᱟ ᱵᱟᱹᱪᱩᱜ ᱟᱹᱱᱤᱡ᱾ ᱠᱤᱱᱛᱩ ᱤᱧᱟᱹᱜ ᱢᱮᱱ ᱢᱚᱠᱥᱚᱫ ᱛᱤᱧ ᱦᱩᱭᱩᱜ ᱠᱟᱱᱟ, ᱡᱟᱦᱟᱸ ᱵᱷᱤᱰᱤᱭᱳ ᱢᱮᱱᱟᱜᱼᱟ, ᱚᱱᱟᱨᱤᱧ ᱞᱟᱹᱭ ᱟᱠᱟᱫ ᱡᱮ ᱵᱟᱝᱟ ᱴᱮᱞᱤᱜᱨᱟᱢ ᱪᱮᱱᱮᱞ ᱨᱮ ᱢᱮᱱᱟᱜᱼᱟ PDF ᱠᱚ ᱛᱟᱵᱚᱱ, ᱚᱱᱟ ᱛᱟᱵᱚᱱ ᱫᱟᱭᱟ ᱠᱟᱛᱮ ᱰᱟᱣᱩᱱᱞᱳᱰ ᱯᱮ᱾ ᱤᱧ ᱵᱟᱹᱧ ᱥᱩᱢᱡᱷᱟᱹᱣ ᱫᱟᱲᱮᱭᱟᱜ ᱠᱟᱱᱟ ᱡᱮ ᱟᱯᱮ ᱪᱮᱫ ᱞᱮᱠᱟ ᱛᱟᱵᱚᱱ ᱚᱞᱪᱤᱠᱤ ᱯᱮ ᱥᱟᱯᱳᱨᱴᱮᱜᱼᱟ᱾ ᱠᱚᱢᱮᱱᱴ ᱫᱚᱯᱮ ᱦᱟᱡᱟᱨ ᱦᱟᱡᱟᱨ ᱦᱚᱲ ᱯᱮ ᱠᱚᱢᱮᱱᱴᱮᱜᱼᱟ ᱡᱮ ᱵᱟᱝᱟ ᱚᱞᱪᱤᱠᱤ ᱡᱤᱛᱠᱟᱹᱨ, ᱤᱠᱷᱟᱹᱱ ᱱᱚᱣᱟ ᱵᱚᱦᱤ ᱡᱟᱦᱟᱸ ᱢᱮᱱᱟᱜᱼᱟ ᱱᱚᱰᱮ, ᱚᱱᱟ ᱫᱚ ᱵᱟᱯᱮ ᱰᱟᱣᱩᱱᱞᱳᱰᱮᱜᱼᱟ᱾ ᱯᱟᱞᱮ ᱟᱯᱮ ᱴᱷᱮᱱ ᱱᱚᱣᱟ ᱵᱚᱦᱤ ᱠᱚ ᱢᱮᱱᱟᱜ ᱜᱮᱭᱟ ᱡᱟᱦᱟᱱ, ᱵᱩᱡᱷᱟᱹᱜ ᱠᱟᱱᱟ᱾ ᱵᱟᱯᱮ ᱰᱟᱣᱩᱱᱞᱳᱰᱮᱜᱼᱟ ᱢᱟᱱᱮ ᱵᱩᱡᱷᱟᱹᱜ ᱠᱟᱱᱟ ᱱᱚᱣᱟ ᱵᱚᱦᱤ ᱠᱚ ᱡᱟᱦᱟᱱ ᱟᱯᱮ ᱴᱷᱮᱱ ᱛᱟᱦᱮᱸ ᱡᱟᱦᱟᱱ ᱠᱚᱜ ᱜᱮᱭᱟ᱾ ᱛᱚ ᱚᱱᱟ ᱤᱫᱤ ᱠᱟᱛᱮ ᱤᱧᱤᱧ ᱢᱮᱱᱮᱫᱼᱟ, ᱚᱠᱚᱭ ᱴᱷᱮᱱ ᱠᱚ ᱵᱚᱦᱤ ᱠᱚ ᱵᱟᱹᱱᱩᱜ ᱟᱹᱱᱤᱡ ᱛᱟᱵᱚᱱ, ᱛᱚ ᱱᱚᱰᱮ ᱢᱮᱱᱟᱜᱼᱟ ᱴᱳᱴᱟᱞᱤ ᱵᱚᱦᱤ ᱥᱟᱛᱴᱤ ᱡᱟᱠᱚ ᱵᱚᱦᱤ ᱱᱟᱦᱟᱜ᱾ ᱛᱚ ᱱᱚᱰᱮ ᱠᱷᱚᱱ ᱛᱟᱵᱚᱱ ᱰᱟᱣᱩᱱᱞᱳᱰ ᱯᱮ᱾ ᱛᱚ ᱱᱚᱣᱟ ᱰᱟᱣᱩᱱᱞᱳᱰ ᱵᱟᱠᱷᱨᱟ ᱢᱟ ᱯᱚᱭᱥᱟ ᱢᱟ ᱵᱟᱭ ᱞᱟᱜᱟᱜ ᱠᱟᱱ, ᱫᱚ ᱯᱚᱭᱥᱟ ᱢᱟ ᱢᱟᱲᱟᱝ ᱨᱮᱯᱮ ᱮᱢ ᱡᱩᱛ ᱟᱠᱟᱫᱤᱧᱟ᱾ ᱢᱟᱲᱟᱝ ᱨᱮ ᱚᱠᱚᱭ 1 ᱴᱟᱠᱟ, 2 ᱴᱟᱠᱟ, ᱚᱠᱚᱭ ᱫᱚ ᱟᱹᱰᱤ ᱰᱷᱮᱨ ᱜᱮᱯᱮ ᱮᱢ ᱟᱠᱟᱫ ᱜᱮᱭᱟ, ᱛᱟᱨᱟ ᱠᱚᱫᱚ 250 ᱜᱟᱱ ᱫᱷᱟᱹᱨᱤᱡ ᱠᱚ ᱮᱢ ᱟᱠᱟᱫᱼᱟ᱾ ᱛᱚᱵᱮ ᱟᱯᱮ ᱱᱚᱣᱟ ᱵᱟᱲᱟᱭ ᱯᱮ, ᱱᱚᱣᱟ ᱯᱷᱨᱤ ᱛᱮᱯᱮ ᱧᱟᱢᱮᱜᱼᱟ᱾ ᱡᱟᱦᱟᱸᱭ ᱠᱚ ᱯᱚᱭᱥᱟ ᱠᱚ ᱵᱟᱯᱮ ᱮᱢ ᱟᱠᱟᱫ ᱛᱟᱵᱚᱱᱟ, ᱟᱯᱮ ᱵᱟᱲᱟᱭ ᱠᱟᱜ ᱯᱮ, ᱱᱚᱣᱟ ᱯᱷᱨᱤ ᱛᱮᱯᱮ ᱧᱟᱢᱮᱜᱼᱟ᱾ ᱛᱚᱵᱮ ᱱᱚᱣᱟ ᱯᱷᱨᱤᱭᱟᱜ ᱪᱮᱫᱟᱜ ᱟᱯᱮ ᱯᱮ ᱦᱟᱛᱟᱣ ᱪᱷᱚᱲᱟᱭᱮᱜᱼᱟ? ᱡᱟᱦᱟᱸᱭ ᱠᱚᱠᱚ ᱮᱢ ᱟᱠᱟᱫᱼᱟ ᱯᱚᱭᱥᱟ, ᱩᱱᱠᱩ ᱢᱟᱠᱚ ᱰᱟᱣᱩᱱᱞᱳᱰ ᱜᱮᱭᱟ ᱱᱟᱦᱟᱜ ᱯᱟᱞᱮᱫ, ᱡᱮᱦᱮᱛᱩ ᱟᱠᱚ ᱯᱚᱭᱥᱟ ᱠᱚ ᱮᱢ ᱟᱠᱟᱫ ᱜᱮᱭᱟ᱾ ᱛᱚ ᱡᱟᱦᱟᱸᱭ ᱠᱚ ᱵᱟᱯᱮ ᱮᱢ ᱟᱠᱟᱫ ᱯᱚᱭᱥᱟ, ᱠᱚᱢ ᱥᱮ ᱠᱚᱢ ᱟᱯᱮ ᱨᱮᱦᱚᱸ ᱰᱟᱣᱩᱱᱞᱳᱰ ᱯᱮ, ᱚᱥᱩᱵᱤᱫᱷᱟ ᱵᱟᱝᱟ᱾ ᱛᱚᱵᱮ ᱟᱵᱚ ᱛᱮᱦᱮᱧ ᱩᱱᱟᱹᱜ ᱵᱟᱵᱚ ᱠᱟᱛᱷᱟᱜᱼᱟ, ᱟᱯᱮ ᱰᱟᱣᱩᱱᱞᱳᱰ ᱛᱟᱵᱚᱱ ᱯᱮ, ᱦᱮᱞᱟ᱾ ᱤᱧ ᱨᱟᱹᱥᱠᱟᱹᱧ ᱵᱩᱡᱷᱟᱹᱣᱟ, ᱟᱯᱮ ᱯᱮ ᱰᱟᱣᱩᱱᱞᱳᱰ ᱠᱷᱟᱱ ᱤᱧ ᱨᱟᱹᱥᱠᱟᱹᱧ ᱵᱩᱡᱷᱟᱹᱣᱟ, ᱫᱤᱥᱚᱢ ᱦᱚᱲ ᱦᱚᱸ ᱨᱟᱹᱥᱠᱟᱹ ᱠᱚ ᱵᱩᱡᱷᱟᱹᱣᱟ᱾ ᱟᱯᱮ ᱪᱮᱫ ᱞᱮᱠᱟ ᱚᱞᱪᱤᱠᱤ ᱯᱮ ᱥᱟᱯᱳᱨᱴᱮᱜᱼᱟ, ᱤᱧ ᱵᱟᱹᱧ ᱥᱩᱢᱡᱷᱟᱹᱣ ᱫᱟᱲᱮᱭᱟᱜ ᱠᱟᱱᱟ᱾ ᱟᱯᱮ ᱛᱟᱵᱚᱱ ᱠᱚᱢᱮᱱᱴ ᱯᱮ, ᱡᱟᱦᱟᱸᱭ ᱠᱚ ᱱᱚᱣᱟ ᱵᱚᱦᱤ ᱯᱮ ᱰᱟᱣᱩᱱᱞᱳᱰ ᱠᱮᱜᱼᱟ, ᱟᱯᱮ ᱛᱟᱵᱚᱱ ᱠᱚᱢᱮᱱᱴ ᱯᱮ, ᱪᱮᱫ ᱞᱮᱠᱟ ᱱᱩᱠᱩ, ᱢᱟᱱᱮ ᱤᱧ ᱵᱟᱹᱧ ᱥᱩᱢᱡᱷᱟᱹᱣ ᱫᱟᱲᱮᱭᱟᱜ ᱠᱟᱱᱟ ᱪᱮᱫ ᱞᱮᱠᱟ ᱚᱞᱪᱤᱠᱤ ᱠᱚ ᱥᱟᱯᱳᱨᱴᱮᱜᱼᱟ᱾ ᱟᱨ ᱦᱟᱸᱜ ᱠᱚ ᱞᱟᱹᱭᱟ ᱚᱞᱪᱤᱠᱤ ᱡᱤᱛᱠᱟᱹᱨ, ᱱᱟᱦᱟᱜ ᱠᱚ ᱚᱞ ᱫᱚᱠᱚ ᱚᱞ ᱠᱟᱜ ᱜᱮ ᱚᱞᱪᱤᱠᱤ ᱡᱤᱛᱠᱟᱹᱨ, ᱦᱮᱸ ᱪᱮ? ᱛᱚᱵᱮ ᱩᱱᱟᱹᱜ ᱵᱟᱝᱟ, ᱟᱵᱚ ᱛᱮᱦᱮᱧ ᱱᱚᱜᱼᱚ ᱱᱟ PDF ᱡᱟᱦᱟᱸ ᱯᱮ ᱧᱮᱞᱮᱜᱼᱟ, ᱛᱚ ᱱᱚᱜᱼᱚᱭ ᱱᱚᱣᱟ PDF ᱱᱚᱰᱮ ᱠᱷᱚᱱ ᱳᱯᱮᱱ ᱠᱟᱛᱮ ᱜᱮ ᱤᱧ ᱞᱟᱹᱭ ᱟᱯᱮ ᱠᱟᱱᱟ ᱱᱟᱦᱟᱜ, ᱦᱮᱸ ᱪᱮ᱾ ᱛᱚ ᱱᱚᱣᱟ ᱨᱮᱫᱚ ᱢᱮᱱᱟᱜᱼᱟ, ᱧᱮᱞ ᱯᱮ, ᱱᱚᱣᱟ ᱡᱟᱯᱟᱜ ᱪᱤᱠᱤ ᱛᱟᱵᱚ ᱡᱟᱦᱟᱸ ᱢᱮᱱᱟᱜ ᱠᱚᱣᱟ, ᱡᱟᱯᱟᱜ ᱪᱤᱠᱤ ᱨᱮᱭᱟᱜ ᱞᱟᱜᱟᱛ᱾ ᱛᱚ ᱢᱤᱫᱴᱤᱡ ᱵᱚᱭᱦᱟ ᱚᱠᱚᱭ ᱪᱚᱠᱤᱱ ᱠᱚᱢᱮᱱᱴ ᱞᱟᱜᱼᱟ, ᱛᱚ ᱱᱚᱣᱟ ᱫᱚ ᱞᱟᱜᱟᱣ ᱚᱞ ᱟᱠᱟᱱᱟ ᱪᱮ? ᱞᱟᱜᱟᱣ ᱫᱚ ᱵᱟᱝᱟ, ᱱᱚᱣᱟ ᱫᱚ ᱞᱟᱜᱟᱛ, ᱚᱛ ᱠᱟᱱᱟᱭ ᱱᱩᱭ ᱫᱚ, ᱱᱚᱣᱟ ᱫᱚ ᱞᱟᱜᱟᱛ ᱨᱮᱭᱟᱜ ᱞᱟᱜᱟᱛ, ᱡᱟᱯᱟᱜ ᱪᱤᱠᱤ ᱨᱮᱭᱟᱜ ᱞᱟᱜᱟᱛ ᱚᱞ ᱟᱠᱟᱱᱟ, ᱦᱮᱸ ᱪᱮ? ᱳᱯᱮᱱ ᱠᱟᱛᱮᱧ ᱫᱮᱠᱷᱟᱣ ᱟᱯᱮ ᱠᱟᱱᱟ᱾ ᱛᱚ ᱱᱩᱠᱤᱱ ᱵᱚᱭᱦᱟ ᱡᱟᱦᱟᱸ ᱠᱤᱱ ᱠᱚᱢᱮᱱᱴ ᱞᱟᱜᱼᱟ, ᱧᱮᱞ ᱯᱮ, ᱱᱚᱣᱟ ᱫᱚ ᱞᱟᱜᱟᱣ ᱫᱚ ᱵᱟᱭ ᱚᱞ ᱟᱠᱟᱱᱟ, ᱱᱚᱣᱟ ᱫᱚ ᱞᱟᱜᱟᱛ ᱚᱞ ᱟᱠᱟᱱᱟ, ᱦᱮᱸ ᱪᱮ? ᱞᱟᱜᱟᱛ᱾ ᱡᱟᱯᱟᱜ ᱪᱤᱠᱤ ᱡᱟᱦᱟᱸ ᱢᱮᱱᱟᱜ ᱠᱚᱣᱟ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱟᱨ ᱱᱩᱭ ᱦᱩᱭᱱᱟ ᱚᱦᱚᱫ᱾ ᱛᱚ ᱚᱦᱚᱫ ᱨᱮᱭᱟᱜ ᱫᱚ ᱦᱚᱞᱟᱧ ᱵᱮᱱᱟᱣ ᱞᱮᱫ ᱛᱟᱦᱮᱸᱫ ᱛᱟᱵᱚᱱ, ᱚᱱᱟ ᱦᱚᱞᱟᱱᱟᱜ ᱵᱷᱤᱰᱤᱭᱳ ᱧᱮᱞ ᱯᱮ ᱱᱟᱦᱟᱜ, ᱚᱦᱚᱫ ᱯᱮ ᱴᱷᱤᱠᱟᱹᱭᱟ᱾ ᱛᱚᱵᱮ ᱛᱮᱦᱮᱧ ᱦᱚᱸᱧ ᱞᱟᱹᱭ ᱜᱮᱭᱟ ᱱᱟᱦᱟᱜ᱾ ᱛᱚ ᱤᱧ ᱚᱱᱠᱟ ᱥᱚᱢᱯᱩᱨᱱᱚ ᱱᱟᱦᱟᱜ ᱛᱟᱵᱚᱱ ᱵᱟᱹᱧ ᱞᱟᱹᱭ ᱜᱮᱭᱟ, ᱟᱯᱮ ᱥᱚᱢᱡᱷᱟᱹᱜ ᱞᱮᱠᱟ ᱜᱤᱧ ᱞᱟᱹᱭᱟ᱾ ᱠᱟᱹᱦᱤ ᱠᱟᱱᱟ ᱤᱧ ᱴᱷᱮᱱ ᱢᱟᱱᱮ ᱱᱤᱛᱚᱜ ᱠᱟᱹᱴᱤᱡ ᱚᱥᱩᱵᱤᱫᱷᱟ ᱨᱮ ᱢᱤᱱᱟᱹᱧᱟ, ᱦᱮᱞᱟ, ᱚᱱᱟ ᱵᱟᱹᱧ ᱞᱟᱹᱭ ᱫᱟᱲᱮᱭᱟᱯᱮ ᱠᱟᱱᱟ᱾ ᱟᱯᱮ ᱚᱱᱟ ᱡᱤᱱᱤᱥᱴᱟ ᱟᱯᱮ ᱯᱮ ᱴᱷᱤᱠᱟᱹᱭᱮᱫ ᱜᱮᱭᱟ, ᱞᱟᱹᱭ ᱧᱚᱜ ᱞᱟᱜ ᱜᱤᱭᱟᱹᱧ ᱛᱟᱦᱮᱸᱫ ᱠᱤᱪᱷᱩᱴᱟ᱾ ᱛᱚ ᱚᱱᱟ ᱤᱫᱤ ᱠᱟᱛᱮ ᱤᱧ ᱵᱟᱹᱧ ᱵᱮᱱᱟᱣ ᱫᱟᱲᱮᱭᱟᱜ ᱠᱟᱱᱟ ᱵᱷᱤᱰᱤᱭᱳ᱾ ᱛᱚ ᱤᱧ ᱵᱮᱱᱟᱣᱟ ᱱᱟᱦᱟᱜ ᱤᱧ, ᱡᱮ ᱱᱤᱛᱚᱜ ᱛᱤᱧ ᱤᱧᱟᱹᱜ ᱵᱤᱰᱤ ᱨᱮᱭᱟᱜ ᱛᱤᱧ ᱮᱠᱡᱟᱢ ᱢᱮᱱᱟᱜᱼᱟ, ᱜᱚᱠᱩ ᱵᱟᱹᱧ ᱞᱟᱹᱭ ᱟᱠᱟᱫ ᱜᱮ ᱛᱟᱦᱮᱸᱫ ᱱᱚᱝᱠᱟ ᱵᱷᱤᱰᱤᱭᱳ ᱨᱮᱦᱚᱸ, ᱵᱤᱰᱤ ᱤᱧ ᱱᱟᱦᱟᱜ ᱱᱤᱛᱚᱜ ᱵᱤᱰᱤ ᱵᱟᱠᱷᱨᱟᱧ ᱯᱨᱤᱯᱮᱭᱟᱨᱚᱜ ᱠᱟᱱ ᱜᱮᱭᱟ᱾ ᱛᱚ ᱚᱱᱟ ᱤᱫᱤ ᱠᱟᱛᱮ ᱚᱱᱟᱨᱮ ᱴᱮᱱᱥᱚᱱ ᱵᱟᱹᱧ ᱦᱟᱛᱟᱣ ᱦᱟᱛᱟᱲᱮᱜᱼᱟ᱾ ᱛᱚ 11 ᱡᱩᱱ ᱯᱚᱨᱮ ᱱᱟᱦᱟᱜ ᱚᱱᱟ ᱨᱮᱭᱟᱜ ᱴᱮᱱᱥᱚᱱ ᱤᱫᱤ ᱦᱩᱭᱩᱜᱼᱟ, ᱚᱱᱟ ᱧᱮᱞ ᱦᱩᱭᱩᱜᱼᱟ ᱱᱟᱦᱟᱜ ᱪᱮᱫ ᱪᱤᱠᱟᱹᱜ ᱠᱟᱱᱟ, ᱦᱮᱸ ᱪᱮ᱾ ᱚᱱᱟ ᱨᱮᱭᱟᱜ ᱛᱮᱞᱟ ᱨᱩᱣᱟᱹᱲ ᱱᱟᱦᱟᱜ ᱤᱧ ᱱᱤᱥᱪᱚᱭ ᱧᱟᱢᱟ᱾ ᱤᱧ ᱡᱟᱦᱟᱸ ᱠᱚ ᱞᱟᱹᱭ ᱟᱯᱮ ᱠᱟᱱ ᱛᱟᱦᱮᱸᱫ, ᱤᱧ ᱵᱟᱹᱧ ᱞᱟᱹᱭ ᱜᱮᱭᱟ ᱱᱟᱦᱟᱜ ᱚᱱᱟ ᱡᱤᱱᱤᱥ ᱫᱚ᱾ ᱛᱚᱵᱮ ᱟᱯᱮ ᱧᱮᱞ ᱯᱮ ᱱᱚᱣᱟ ᱨᱮᱭᱟᱜ ᱞᱟᱜᱟᱛ, ᱦᱮᱸ ᱪᱮ, ᱱᱚᱣᱟ ᱠᱚᱨᱮᱱᱟᱜ ᱞᱟᱜᱟᱛ ᱱᱟᱦᱟᱜ ᱪᱮᱫ ᱦᱩᱭᱩᱜ ᱠᱟᱱᱟ᱾ ᱛᱚ ᱛᱟᱨᱯᱚᱨᱮ ᱟᱨ ᱢᱤᱫᱴᱤᱡ ᱠᱟᱛᱷᱟ, ᱱᱚᱣᱟ PDF ᱫᱚ ᱤᱧ ᱫᱚ ᱵᱟᱹᱧ ᱵᱮᱱᱟᱣ ᱟᱠᱟᱫ ᱜᱮᱭᱟ ᱱᱟᱦᱟᱜ᱾ ᱡᱩᱫᱤ ᱚᱠᱟ ᱠᱚᱨᱮ ᱜᱟᱹᱞᱛᱤ ᱠᱚ ᱛᱟᱦᱮᱸ ᱠᱚᱜᱼᱟ, ᱚᱱᱟ ᱱᱟᱦᱟᱜ ᱵᱚᱱ ᱧᱟᱢᱟ᱾ ᱤᱧ ᱱᱚᱣᱟ ᱫᱚ ᱵᱟᱹᱧ ᱵᱮᱱᱟᱣ ᱟᱠᱟᱫ ᱜᱮᱭᱟ, ᱚᱱᱟ ᱫᱚ ᱰᱟᱣᱩᱱᱞᱳᱰ ᱠᱟᱛᱮ ᱱᱟᱦᱟᱜ ᱤᱧ ᱱᱚᱰᱮᱧ ᱫᱮᱠᱷᱟᱣ ᱟᱯᱮ ᱠᱟᱱ ᱜᱮᱭᱟ ᱱᱟᱦᱟᱜ᱾ ᱢᱟᱲᱟᱝ ᱨᱮ ᱱᱚᱣᱟᱧ ᱠᱞᱤᱭᱟᱨ ᱧᱚᱜ ᱠᱟᱯᱮ ᱠᱟᱱᱟ᱾ ᱛᱚᱵᱮ ᱱᱚᱰᱮ ᱧᱮᱞ ᱯᱮ, ᱱᱚᱣᱟ ᱢᱩ ᱴᱩᱰᱟᱹᱜ, ᱦᱮᱞᱟ ᱪᱮ, ᱢᱩ ᱴᱩᱰᱟᱹᱜ, ᱢᱩ ᱴᱩᱰᱟᱹᱜ, ᱢᱩ ᱴᱩᱰᱟᱹᱜ ᱫᱚ ᱚᱠᱟ ᱠᱚᱨᱮ ᱞᱟᱜᱟᱜᱼᱟ? ᱧᱮᱞ ᱯᱮ, ᱱᱚᱣᱟ ᱚ, ᱟ, ᱤ, ᱩ, ᱮ, ᱳ᱾ ᱛᱟᱨ ᱢᱟᱱᱮ ᱡᱟᱦᱟᱸ ᱨᱟᱦᱟ ᱟᱲᱟᱝ ᱠᱚ ᱛᱟᱦᱮᱸᱭᱮᱱᱟ, ᱚᱱᱟ ᱨᱮᱜᱮ ᱢᱩ ᱴᱩᱰᱟᱹᱜ ᱫᱚ ᱞᱟᱜᱟᱜᱼᱟ, ᱦᱮᱸ ᱪᱮ? ᱡᱟᱦᱟᱸ ᱨᱟᱦᱟ ᱟᱲᱟᱝ ᱠᱚ ᱛᱟᱦᱮᱱᱟ, ᱱᱩᱠᱩ ᱛᱟᱵᱚᱱ ᱱᱚᱰᱮ ᱧᱮᱞ ᱠᱚᱯᱮ, ᱡᱟᱦᱟᱸᱭ ᱨᱟᱦᱟ ᱟᱲᱟᱝ ᱢᱮᱱᱟᱜ ᱠᱚᱣᱟ, ᱟᱯᱮ ᱱᱩᱠᱩ ᱨᱮᱜᱮ ᱱᱟᱦᱟᱜ ᱢᱩ ᱴᱩᱰᱟᱹᱜ ᱫᱚ ᱞᱟᱜᱟᱜᱼᱟ᱾ ᱴᱷᱤᱠᱟᱹ ᱠᱮᱜᱼᱟ ᱯᱮ? ᱮᱱᱠᱷᱟᱱ ᱚᱠᱟ ᱚᱠᱟ ᱠᱚᱨᱮ ᱞᱟᱜᱟᱜᱼᱟ, ᱫᱮᱞᱟ ᱵᱚᱱ ᱧᱮᱞ ᱞᱮᱜᱮ᱾ ᱟᱯᱮ ᱧᱮᱞ ᱯᱮ, ᱚ ᱨᱟᱦᱟ ᱟᱲᱟᱝ ᱨᱮ, ᱚ ᱨᱟᱦᱟ ᱟᱲᱟᱝ ᱨᱮ ᱚᱠᱟ ᱠᱚᱨᱮ ᱞᱟᱜᱟᱜᱼᱟ? ᱧᱮᱞ ᱯᱮ ᱱᱚᱰᱮ, ᱪᱚᱸᱫᱟ, ᱪᱚᱸᱫᱟ, ᱚᱱᱠᱟ ᱚ, ᱢᱟᱱᱮ ᱢᱩ ᱞᱮᱠᱟ ᱢᱤᱫᱴᱤᱡ ᱟᱸᱡᱚᱢᱚᱜ ᱠᱟᱱᱟ ᱪᱮ ᱵᱟᱝᱟ? ᱪᱚᱸᱫᱟ, ᱵᱚᱸᱜᱟ, ᱱᱚᱝᱠᱟ ᱟᱸᱡᱚᱢᱚᱜ ᱠᱟᱱᱟ, ᱵᱚᱸ, ᱚᱱᱮ ᱵᱚᱸ, ᱚ, ᱚ, ᱚᱱᱠᱟ, ᱨᱚᱝᱜᱚ, ᱨᱚᱸᱜᱚᱭᱮᱱᱟ, ᱡᱟᱦᱟᱸ ᱩᱛᱩ ᱠᱚ ᱫᱟᱠᱟ ᱠᱚᱵᱚ ᱨᱚᱸᱜᱚ ᱠᱮᱜᱼᱟ, ᱦᱮᱞᱟ ᱚᱱᱠᱟ᱾ ᱴᱷᱚᱸᱜᱟ, ᱚᱱᱟ ᱠᱚᱨᱮ ᱞᱟᱜᱟᱜ ᱠᱟᱱᱟ ᱱᱚᱝᱠᱟᱱ, ᱦᱮᱞᱟ ᱪᱮ ᱢᱩ ᱴᱩᱰᱟᱹᱜ ᱫᱚ᱾ ᱚᱱᱟ ᱟ ᱨᱮᱫᱚ ᱱᱚᱜᱼᱚᱭ ᱧᱮᱞ ᱯᱮ, ᱪᱟᱸᱫᱟ, ᱪᱷᱟᱸᱫᱟ, ᱡᱟᱸᱜᱟ, ᱦᱮᱸ, ᱚᱱᱠᱟᱱᱟᱜ ᱨᱮ ᱞᱟᱜᱟᱜ ᱠᱟᱱᱟ᱾ ᱟᱯᱮ ᱠᱷᱟᱹᱞᱤ ᱱᱚᱣᱟ ᱯᱟᱲᱦᱟᱣ ᱯᱮ ᱱᱟᱦᱟᱜ ᱛᱟᱵᱚᱱ, ᱦᱮᱞᱟ ᱪᱮ, ᱯᱟᱲᱦᱟᱣ ᱯᱮ ᱱᱟᱦᱟᱜ ᱛᱟᱵᱚᱱ, ᱴᱷᱤᱠᱟᱹᱭᱟᱯᱮ ᱱᱟᱦᱟᱜ᱾ ᱛᱚ ᱚᱱᱠᱟᱱᱟᱜ ᱨᱮ ᱡᱟᱦᱟᱸ ᱚᱱᱟ ᱢᱩ ᱛᱮ ᱡᱟᱦᱟᱸ ᱚᱰᱚᱠᱚᱜ ᱠᱟᱱᱟ ᱟᱲᱟᱝ, ᱡᱟᱦᱟᱸ ᱟᱣᱟᱡᱽ ᱛᱮᱫ ᱚᱰᱚᱠᱚᱜ ᱠᱟᱱᱟ ᱢᱩ ᱛᱮ, ᱚ, ᱟ, ᱤ, ᱚᱱᱠᱟ ᱢᱟᱱᱮ ᱢᱩ ᱛᱮ ᱡᱟᱦᱟᱸ ᱞᱮᱠᱟ ᱚᱰᱚᱠᱚᱜ ᱠᱟᱱᱟ, ᱛᱚ ᱚᱱᱟᱨᱮ ᱢᱩ ᱴᱩᱰᱟᱹᱜ ᱫᱚ ᱞᱟᱜᱟᱜᱼᱟ᱾ ᱟᱨ ᱚᱱᱟ ᱢᱩ ᱴᱩᱰᱟᱹᱜ ᱫᱚ ᱚᱠᱟᱨᱤᱧ ᱞᱟᱹᱭ ᱠᱮᱜᱼᱟ? ᱱᱩᱠᱩ ᱨᱟᱦᱟ ᱟᱲᱟᱝ ᱨᱮᱜᱮ ᱞᱟᱜᱟᱜᱼᱟ᱾ ᱨᱟᱦᱟ ᱟᱲᱟᱝ ᱪᱷᱟᱰᱟ ᱠᱟᱛᱮ ᱮᱴᱟᱜ ᱨᱮᱫᱚ ᱵᱟᱝ ᱞᱟᱜᱟᱜ ᱜᱮᱭᱟ, ᱦᱮᱸ ᱞᱟᱪᱮ? ᱚᱱᱟ ᱢᱩ ᱴᱩᱰᱟᱹᱜ ᱫᱚ ᱚᱠᱟᱨᱮ ᱞᱟᱜᱟᱜ ᱠᱟᱱᱟ? ᱱᱚᱣᱟ ᱫᱚ ᱪᱮᱛᱟᱱ ᱨᱮ ᱞᱟᱜᱟᱜ ᱠᱟᱱᱟ᱾ ᱱᱚᱰᱮ ᱧᱮᱞ ᱯᱮ, ᱱᱚᱜᱼᱚᱭ ᱪᱮᱛᱟᱱ ᱨᱮ ᱞᱟᱜᱟᱣ ᱠᱟᱱᱟ, ᱦᱮᱸ ᱞᱟᱪᱮ? ᱟᱨ ᱱᱟᱦᱟᱜ ᱯᱮ ᱧᱟᱢᱟ ᱟᱨ ᱢᱤᱫᱴᱤᱡ ᱫᱚ ᱜᱟᱹᱦᱞᱟᱹ ᱴᱩᱰᱟᱹᱜ, ᱚᱱᱟ ᱫᱚ ᱱᱟᱦᱟᱜ ᱞᱟᱛᱟᱨ ᱨᱮ ᱞᱟᱜᱟᱣ ᱠᱚᱜᱼᱟ᱾ ᱛᱚ ᱢᱩ ᱴᱩᱰᱟᱹᱜ ᱫᱚ ᱚᱠᱟᱨᱮ ᱞᱟᱜᱟᱜᱼᱟ? ᱱᱚᱰᱮ ᱪᱮᱛᱟᱱ ᱨᱮ ᱞᱟᱜᱟᱜᱼᱟ, ᱦᱮᱸ ᱞᱟ? ᱱᱚᱣᱟ ᱪᱮᱛᱟᱱ ᱨᱮ ᱞᱟᱜᱟᱜ ᱠᱟᱱᱟ, ᱵᱟᱰᱟᱭ ᱠᱟᱜ ᱯᱮ ᱤᱱᱟᱹ᱾ ᱤᱱᱟᱹ ᱯᱚᱨᱮ ᱧᱮᱞ ᱯᱮ, ᱱᱚᱣᱟ ᱜᱟᱹᱦᱞᱟᱹ, ᱜᱟᱹᱦᱞᱟᱹ, ᱱᱚᱰᱮ ᱜᱮ ᱯᱮ ᱵᱟᱰᱟᱭ ᱠᱮᱜᱼᱟ ᱜᱟᱹ, ᱚᱱᱟ ᱜᱟ ᱠᱷᱚᱱ ᱜᱟᱹ ᱟᱠᱟᱱᱟ, ᱜᱟᱹᱦᱞᱟᱹ᱾ ᱱᱚᱰᱮ ᱞᱟ ᱠᱷᱚᱱ ᱞᱟᱹ, ᱜᱟᱹᱦᱞᱟᱹ᱾ ᱱᱚᱰᱮ ᱜᱮᱯᱮ ᱴᱷᱤᱠᱟᱹ ᱠᱮᱜᱼᱟ ᱜᱟᱹᱦᱞᱟᱹ᱾ ᱪᱮᱫ ᱞᱮᱠᱟ ᱟᱸᱡᱚᱢᱚᱜ ᱠᱟᱱᱟ? ᱜᱟᱹᱦᱞᱟᱹ᱾ ᱱᱚᱣᱟ ᱫᱚᱯᱮ ᱵᱟᱲᱟᱭ ᱟᱠᱟᱫ ᱜᱮᱭᱟ, ᱯᱨᱟᱭ ᱞᱟᱹᱭ ᱟᱠᱟᱫ ᱜᱮ ᱛᱟᱦᱮᱸᱫ ᱢᱟᱲᱟᱝ ᱵᱷᱤᱰᱤᱭᱳ ᱠᱚᱨᱮ᱾ ᱛᱚ ᱱᱚᱣᱟ ᱧᱮᱞ ᱯᱮ, ᱜᱟᱹᱦᱞᱟᱹ ᱴᱩᱰᱟᱹᱜ ᱫᱚ ᱚᱠᱟᱨᱮ ᱞᱟᱜᱟᱜ ᱠᱟᱱᱟ? ᱱᱚᱣᱟ ᱞᱟᱛᱟᱨ ᱨᱮ ᱞᱟᱜᱟᱜ ᱠᱟᱱᱟ᱾ ᱢᱩ ᱴᱩᱰᱟᱹᱜ ᱫᱚ ᱚᱠᱟᱨᱮ ᱞᱟᱜᱟᱜ ᱠᱟᱱᱟ? ᱱᱚᱣᱟ ᱪᱮᱛᱟᱱ ᱨᱮᱫᱚ ᱦᱩᱱᱟᱹᱝ ᱢᱩ ᱴᱩᱰᱟᱹᱜ, ᱱᱚᱣᱟ ᱫᱚ ᱞᱟᱛᱟᱨ ᱨᱮᱫᱚ ᱪᱮᱫ ᱠᱟᱱᱟ? ᱜᱟᱹᱦᱞᱟᱹ ᱴᱩᱰᱟᱹᱜ ᱠᱟᱱᱟ᱾ ᱱᱚᱣᱟ ᱜᱟᱹᱦᱞᱟᱹ ᱴᱩᱰᱟᱹᱜ ᱫᱚᱯᱮ ᱯᱨᱟᱭ ᱯᱮ ᱵᱟᱰᱟᱭ ᱜᱮᱭᱟ᱾ ᱛᱚ ᱜᱟᱹᱦᱞᱟᱹ ᱴᱩᱰᱟᱹᱜ ᱫᱚ ᱚᱠᱟ ᱠᱚᱨᱮ ᱞᱟᱜᱟᱜᱼᱟ? ᱧᱮᱞ ᱯᱮ, ᱱᱚᱣᱟ ᱜᱟᱹᱦᱞᱟᱹ ᱴᱩᱰᱟᱹᱜ ᱦᱚᱸ ᱱᱚᱣᱟ ᱨᱟᱦᱟ ᱟᱲᱟᱝ ᱨᱮᱜᱮ ᱞᱟᱜᱟᱜᱼᱟ᱾ ᱧᱮᱞ ᱠᱚᱯᱮ, ᱱᱩᱠᱩ ᱨᱟᱦᱟ ᱟᱲᱟᱝ ᱡᱟᱦᱟᱸ ᱛᱤᱱᱟᱹᱜ ᱠᱚ ᱛᱟᱦᱮᱱᱟ ᱛᱟᱵᱚ ᱟᱵᱚᱨᱮᱱ, ᱱᱩᱠᱩ ᱨᱟᱦᱟ ᱟᱲᱟᱝ, ᱱᱩᱠᱩ ᱨᱟᱦᱟ ᱟᱲᱟᱝ ᱴᱷᱮᱱ ᱜᱮ ᱞᱟᱜᱟᱜᱼᱟ, ᱦᱮᱸ ᱪᱮ? ᱱᱩᱠᱩ ᱛᱩᱨᱩᱭ ᱜᱚᱴᱟᱝ ᱡᱟᱦᱟᱸ ᱢᱮᱱᱟᱜ ᱠᱚᱣᱟ ᱨᱟᱦᱟ ᱟᱲᱟᱝ, ᱱᱩᱠᱩ ᱴᱷᱮᱱ ᱜᱮ ᱞᱟᱜᱟᱜᱼᱟ᱾ ᱛᱚ ᱚᱱᱠᱟ ᱰᱷᱮᱨ ᱛᱮᱫᱚ ᱱᱚᱣᱟ ᱟ ᱴᱷᱮᱱ ᱜᱮ ᱞᱟᱜᱟᱜᱼᱟ, ᱟ ᱠᱷᱚᱱ ᱡᱟᱦᱟᱸ ᱟᱹᱭᱟᱭ, ᱮᱱ ᱨᱮᱦᱚᱸ ᱱᱚᱣᱟ ᱠᱚᱨᱮ ᱞᱟᱜᱟᱜ ᱜᱮᱭᱟ ᱱᱟᱦᱟᱜ, ᱧᱮᱞ ᱧᱚᱜ ᱯᱮ ᱠᱤᱪᱷᱩ ᱠᱤᱪᱷᱩ ᱴᱟᱝ᱾ ᱛᱚ ᱚᱱᱟ ᱟ ᱨᱮᱜᱮ ᱡᱟᱹᱥᱛᱤ ᱫᱷᱟᱨᱟ ᱫᱚ ᱞᱟᱜᱟᱜ ᱠᱟᱱ ᱜᱮᱭᱟ᱾ ᱱᱚᱰᱮ ᱧᱮᱞ ᱯᱮ, ᱚ ᱨᱮ ᱜᱟᱹᱦᱞᱟᱹ ᱴᱩᱰᱟᱹᱜ, ᱦᱮᱸ ᱪᱮ? ᱚ ᱨᱟᱦᱟ ᱟᱲᱟᱝ ᱨᱮ ᱜᱟᱹᱦᱞᱟᱹ ᱴᱩᱰᱟᱹᱜ᱾ ᱛᱚ ᱱᱚᱰᱮ ᱧᱮᱞ ᱯᱮ, ᱱᱚᱰᱮ ᱢᱚᱠᱚᱧ, ᱢᱚᱠᱚᱧ ᱚᱞ ᱟᱠᱟᱱᱟ, ᱢᱚᱠᱚᱧ᱾ ᱱᱚᱰᱮ ᱚᱞ ᱟᱠᱟᱱᱟ ᱵᱚᱠᱚᱧ, ᱦᱮᱸ ᱪᱮ? ᱛᱟᱨᱯᱚᱨᱮ ᱤᱧ ᱫᱚᱧ, ᱚᱱᱠᱟ ᱚᱞ ᱟᱠᱟᱱᱟ᱾ ᱛᱚ ᱱᱚᱰᱮ ᱧᱮᱞ ᱯᱮ, ᱱᱚᱣᱟ ᱠᱚᱧ ᱡᱟᱦᱟᱸ ᱨᱮ ᱛᱟᱦᱮᱱ ᱠᱟᱱᱟ, ᱚᱱᱟ ᱠᱚᱨᱮ ᱱᱚᱣᱟ ᱜᱟᱹᱦᱞᱟᱹ ᱴᱩᱰᱟᱹᱜ ᱫᱚ ᱞᱟᱜᱟᱜ ᱠᱟᱱᱟ ᱚ ᱨᱟᱦᱟ ᱟᱲᱟᱝ ᱨᱮᱫᱚ᱾ ᱛᱚ ᱱᱚᱣᱟ ᱨᱮᱭᱟᱜ ᱵᱮᱵᱚᱦᱟᱨ ᱫᱚ ᱚᱱᱠᱟ ᱵᱟᱭ ᱧᱮᱞᱚᱜ ᱜᱮᱭᱟ, ᱯᱮ ᱵᱟᱰᱟᱭ ᱠᱟᱜ ᱯᱮ, ᱟ ᱨᱮ ᱱᱟᱦᱟᱜ ᱵᱮᱥᱤ ᱫᱚ ᱞᱟᱜᱟᱜᱼᱟ᱾ ᱱᱚᱰᱮ ᱧᱮᱞ ᱯᱮ, ᱱᱚᱣᱟ ᱟ ᱨᱮ ᱜᱟᱹᱦᱞᱟᱹ ᱴᱩᱰᱟᱹᱜ, ᱦᱮᱸ ᱪᱮ? ᱟ ᱨᱮ ᱜᱟᱹᱦᱞᱟᱹ ᱴᱩᱰᱟᱹᱜ᱾ ᱟ ᱨᱮ ᱜᱟᱹᱦᱞᱟᱹ ᱴᱩᱰᱟᱹᱜ ᱫᱚ ᱟᱯᱮ ᱧᱮᱞ ᱯᱮ ᱱᱚᱰᱮ, ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱤᱪᱟᱹᱨ, ᱱᱚᱣᱟ ᱵᱤᱪᱟᱨ ᱠᱷᱚᱱ ᱵᱤᱪᱟᱹ, ᱵᱤᱪᱟᱹᱨ ᱟᱠᱟᱱᱟ, ᱦᱮᱸ ᱪᱮ? ᱚᱱᱠᱟᱜᱮ ᱱᱚᱰᱮ ᱩᱫᱽᱜᱟᱹᱨ, ᱩᱫᱽᱜᱟᱹᱨ, ᱦᱮᱸ ᱪᱮ? ᱛᱟᱨᱯᱚᱨᱮ ᱱᱚᱰᱮ ᱨᱟᱹᱯᱩᱫ, ᱨᱟ ᱠᱷᱚᱱ ᱨᱟᱹᱭᱮᱱᱟ, ᱨᱟᱹᱯᱩᱫ᱾ ᱚᱱᱠᱟᱜᱮ ᱱᱚᱰᱮ ᱧᱮᱞ ᱯᱮ, ᱱᱚᱣᱟ ᱫᱚ ᱟ ᱨᱮ ᱯᱨᱟᱭ ᱫᱚ ᱵᱤᱥᱛᱤ ᱫᱚ ᱞᱟᱜᱟᱜ ᱠᱟᱱᱟ᱾ ᱱᱚᱣᱟ ᱠᱚᱨᱮ ᱧᱮᱞ ᱯᱮ, ᱱᱚᱜᱼᱚᱭ ᱮ ᱨᱮ ᱜᱟᱹᱦᱞᱟᱹ ᱴᱩᱰᱟᱹᱜ ᱨᱮᱭᱟᱜ, ᱮ ᱨᱮ ᱜᱟᱹᱦᱞᱟᱹ ᱴᱩᱰᱟᱹᱜ ᱨᱮᱭᱟᱜ ᱞᱟᱜᱟᱛ᱾ ᱛᱚ ᱱᱚᱣᱟ ᱠᱚᱫᱚ ᱚᱱᱠᱟ ᱵᱟᱭ ᱵᱟᱰᱟᱭ ᱫᱟᱲᱮᱭᱟᱜᱼᱟ᱾ ᱛᱚ ᱦᱟᱱᱟ ᱟ ᱨᱮ, ᱟ ᱨᱟᱦᱟ ᱟᱲᱟᱝ ᱨᱮ ᱵᱤᱥᱛᱤ ᱫᱚ ᱞᱟᱜᱟᱜ ᱠᱟᱱᱟ, ᱦᱮᱸ ᱪᱮ? ᱱᱚᱣᱟ ᱠᱚ ᱟᱯᱮ ᱠᱟᱹᱴᱤᱡ ᱧᱮᱞ ᱧᱚᱜ ᱠᱟᱜ ᱯᱮ, ᱯᱟᱲᱦᱟᱣ ᱧᱚᱜ ᱯᱮ ᱛᱟᱵᱚᱱ, ᱦᱮᱸ ᱪᱮ? ᱟᱨ ᱱᱚᱰᱮ ᱧᱮᱞ ᱯᱮ, ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ, ᱵᱟᱱᱟᱨ ᱱᱚᱰᱮ ᱧᱮᱞ ᱯᱮ, ᱱᱚᱜᱼᱚᱭ ᱵᱟᱱᱟᱨ ᱞᱟᱜᱟᱣ ᱟᱠᱟᱱᱟ ᱱᱚᱰᱮ, ᱱᱚᱜᱼᱚ ᱱᱚᱝᱠᱟ᱾ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱞᱟᱜᱟᱣ ᱛᱮ ᱢᱮᱱᱟᱜᱼᱟ᱾ ᱱᱚᱰᱮ ᱧᱮᱞ ᱯᱮ, ᱱᱚᱜᱼᱚᱭ ᱥᱟᱺᱰᱤ, ᱦᱮᱸ ᱪᱮ? ᱛᱟᱨᱯᱚᱨᱮ ᱵᱟᱺᱰᱤ, ᱦᱟᱺᱰᱤ, ᱠᱟᱺᱰᱤ, ᱨᱟᱺᱰᱤ, ᱚᱱᱠᱟ ᱚᱞᱚᱜᱚᱜᱼᱟ᱾ ᱛᱟᱨᱯᱚᱨᱮ ᱤᱧᱟᱹᱜ ᱨᱮᱯᱮ ᱧᱮᱞ ᱠᱟᱜ ᱜᱮᱭᱟ ᱯᱮ, ᱤᱧᱟᱹᱜ ᱨᱮᱯᱮ ᱧᱮᱞ ᱠᱟᱜᱼᱟ ᱪᱮᱫ ᱢᱟᱥᱮ? ᱤᱧ ᱚᱞᱮᱫ ᱟᱹᱧ ᱢᱟᱹᱨᱰᱤ, ᱢᱟᱹᱨᱰᱤ᱾ ᱱᱚᱝᱠᱟ ᱡᱟᱦᱟᱸ ᱱᱚᱣᱟ ᱢᱟᱹᱨᱰᱤ ᱛᱟᱦᱮᱱ ᱠᱟᱱᱟ, ᱱᱚᱣᱟ ᱢᱟᱹᱨᱰᱤ ᱦᱚᱸ ᱚᱱᱠᱟ ᱜᱮ ᱦᱩᱭᱩᱜ ᱠᱟᱱᱟ, ᱢᱟᱹᱨᱰᱤ᱾ ᱢᱟᱨᱰᱤ ᱦᱚᱸ ᱵᱟᱝᱟ, ᱢᱟᱹᱨᱰᱤ, ᱦᱮᱸ ᱪᱮ? ᱢᱟᱹᱨᱰᱤ᱾ ᱛᱟᱨᱯᱚᱨᱮ ᱱᱚᱣᱟ ᱧᱮᱞ ᱯᱮ, ᱱᱚᱣᱟ ᱨᱮᱞᱟ, ᱨᱮᱞᱟ ᱨᱮᱭᱟᱜ ᱞᱟᱜᱟᱛ, ᱦᱮᱸ ᱪᱮ? ᱨᱮᱞᱟ ᱨᱮᱭᱟᱜ ᱞᱟᱜᱟᱛ᱾ ᱨᱮᱞᱟ ᱫᱚ ᱯᱨᱟᱭ ᱫᱚ ᱥᱮᱨᱮᱧ ᱠᱚᱨᱮ ᱞᱟᱜᱟᱜᱼᱟ᱾ ᱨᱮᱞᱟ ᱫᱚ ᱚᱱᱠᱟ ᱫᱚ ᱵᱟᱝ ᱞᱟᱜᱟᱜ ᱜᱮᱭᱟ, ᱛᱚ ᱥᱮᱨᱮᱧ ᱠᱚᱨᱮ ᱨᱮᱞᱟ ᱫᱚ ᱞᱟᱜᱟᱜᱼᱟ, ᱨᱮᱞᱟᱣ ᱤᱫᱤᱭᱟᱭ᱾ ᱱᱚᱣᱟ ᱡᱟᱦᱟᱸ ᱞᱮᱠᱟ ᱱᱚᱰᱮ ᱠᱚ ᱚᱞ ᱟᱠᱟᱫᱼᱟ, ᱧᱮᱞ ᱯᱮ, ᱨᱮᱞᱟ, ᱱᱚᱰᱮ ᱨᱮᱞᱟᱣ ᱟᱠᱟᱫᱼᱟᱭ᱾ ᱛᱟ ᱦᱟᱸ ᱨᱮ ᱛᱟ, ᱛᱟ ᱦᱟᱸ ᱨᱮ, ᱚᱱᱠᱟ ᱵᱟᱯᱮ ᱟᱸᱡᱚᱢ ᱟᱠᱟᱫᱼᱟ ᱥᱮᱨᱮᱧ? ᱛᱚ ᱚᱱᱟᱨᱮ ᱚᱱᱟ ᱨᱮᱞᱟᱣ ᱠᱟᱱᱟ ᱚᱱᱟ ᱫᱚ᱾ ᱛᱟ ᱦᱟᱸ ᱨᱮ ᱛᱟ, ᱚᱱᱠᱟ ᱢᱟ ᱵᱟᱝᱟ᱾ ᱛᱟ ᱦᱟᱸ ᱨᱮ ᱛᱟ, ᱚᱱᱠᱟ ᱯᱮ ᱵᱟᱲᱟᱭ ᱠᱟᱜ ᱫᱚ, ᱥᱟ ᱨᱮ ᱜᱟ ᱢᱟ ᱯᱟ, ᱚᱱᱠᱟ ᱡᱟᱦᱟᱸ ᱨᱮᱞᱟᱣ ᱠᱟᱱᱟ ᱱᱚᱣᱟ ᱫᱚ, ᱦᱮᱸ ᱪᱮ? ᱚᱱᱟ ᱫᱚ ᱨᱮᱞᱟᱣ ᱠᱟᱱᱟ᱾ ᱟᱨ ᱤᱱᱟᱹ ᱯᱚᱨᱮ ᱧᱮᱞ ᱯᱮ, ᱱᱚᱜᱼᱚᱭ ᱟᱯᱮ ᱯᱷᱟᱨᱠᱟ, ᱯᱷᱟᱨᱠᱟ ᱨᱮᱭᱟᱜ ᱞᱟᱜᱟᱛ, ᱯᱷᱟᱨᱠᱟ ᱨᱮᱭᱟᱜ, ᱦᱮᱸ ᱪᱮ? ᱯᱷᱟᱨᱠᱟ ᱨᱮᱭᱟᱜ᱾ ᱛᱚ ᱯᱷᱟᱨᱠᱟ ᱨᱮᱭᱟᱜ ᱞᱟᱜᱟᱛ ᱦᱩᱭᱩᱜ ᱠᱟᱱᱟ ᱫᱚ ᱯᱷᱟᱨᱟᱠᱟᱭ᱾ ᱟᱯᱮ ᱡᱟᱦᱟᱸ ᱞᱮᱠᱟ ᱯᱮ ᱢᱮᱱᱟ, ᱪᱮᱫᱚᱜ ᱢᱮ, ᱮᱱᱠᱷᱟᱱ ᱚᱱᱟ ᱪᱮᱫᱚᱜ, ᱚᱱᱟ ᱪᱮᱫᱚᱜ, ᱤᱱᱟᱹ ᱯᱚᱨᱮ ᱱᱚᱰᱮ ᱱᱚᱣᱟ ᱛᱟᱦᱮᱱᱟ, ᱛᱟᱨᱯᱚᱨᱮ ᱱᱚᱰᱮ ᱛᱟᱦᱮᱱᱟ ᱪᱮᱫᱚᱜ ᱢᱮ, ᱦᱮᱞᱟ ᱪᱮ, ᱱᱚᱝᱠᱟ ᱡᱟᱦᱟᱸ ᱛᱟᱦᱮᱱᱟ ᱱᱟᱦᱟᱜ, ᱪᱮᱫᱚᱜ ᱢᱮ᱾ ᱛᱚ ᱚᱱᱮ ᱚᱱᱠᱟᱱ ᱡᱤᱱᱤᱥ ᱱᱚᱣᱟ ᱨᱮᱫᱚ ᱢᱮᱱᱟᱜᱼᱟ ᱱᱟᱦᱟᱜ, ᱯᱷᱟᱨᱠᱟ ᱨᱮᱫᱚ ᱧᱮᱞ ᱯᱮ᱾ ᱛᱚ ᱱᱚᱰᱮ ᱧᱮᱞ ᱯᱮ, ᱱᱚᱜᱼᱚᱭ ᱚᱞᱚᱜ ᱟ, ᱚᱞᱚᱜ ᱟ, ᱚᱱᱟ ᱯᱷᱟᱨᱟᱠ ᱧᱚᱜᱚᱜ ᱠᱟᱱᱟ, ᱚᱞᱚᱜ ᱟ, ᱚᱱᱠᱟ ᱢᱮᱱᱟᱜᱼᱟ ᱪᱮ ᱵᱟᱝᱟ? ᱛᱟᱨᱯᱚᱨ ᱱᱚᱰᱮ ᱧᱮᱞ ᱯᱮ, ᱱᱚᱜᱼᱚᱭ ᱫᱩᱲᱩᱵ ᱟ, ᱫᱩᱲᱩᱵ ᱟ, ᱚᱱᱠᱟ ᱢᱮᱱᱟᱜᱼᱟ ᱪᱮ? ᱚᱱᱟ ᱫᱚ ᱠᱷᱟᱹᱞᱤ ᱥᱟᱦᱟ ᱧᱚᱜᱚᱜ ᱠᱟᱱᱟ᱾ ᱪᱟᱞᱟᱜ ᱟ, ᱚᱱᱠᱟ ᱢᱮᱱᱟᱜᱼᱟ, ᱦᱮᱸ ᱪᱮ? ᱯᱷᱟᱨᱠᱟ ᱫᱚ ᱱᱚᱝᱠᱟ ᱞᱟᱜᱟᱜ ᱠᱟᱱᱟ᱾ ᱛᱟᱨᱯᱚᱨᱮ ᱱᱚᱰᱮ ᱧᱮᱞ ᱯᱮ, ᱱᱚᱜᱼᱚᱭ ᱚᱦᱚᱫ, ᱚᱦᱚᱫ, ᱚᱦᱚᱫ ᱨᱮᱭᱟᱜ ᱞᱟᱜᱟᱛ, ᱚᱦᱚᱫ ᱨᱮᱭᱟᱜ ᱫᱚ ᱟᱯᱮ ᱩᱱᱠᱩ ᱡᱟᱦᱟᱸ ᱦᱚᱞᱟ ᱨᱮᱱᱟᱜ ᱵᱷᱤᱰᱤᱭᱳ ᱠᱚᱯᱮ ᱧᱮᱞ ᱟᱠᱟᱫ, ᱩᱱᱠᱩ ᱫᱚᱯᱮ ᱵᱟᱰᱟᱭᱟ᱾ ᱛᱮᱦᱮᱧ ᱮᱱᱨᱮᱦᱚᱸᱧ ᱞᱟᱹᱭ ᱟᱯᱮ ᱠᱟᱱ ᱜᱮᱭᱟ ᱱᱟᱦᱟᱜ, ᱧᱮᱞ ᱯᱮ᱾ ᱚᱦᱚᱫ, ᱚᱦᱚᱫ ᱫᱚ ᱟᱡ ᱮ ᱢᱮᱱ ᱟᱠᱟᱫᱼᱟ, ᱱᱩᱜᱼᱩ ᱱᱩᱠᱩ ᱡᱟᱦᱟᱸ ᱛᱟᱵᱚ ᱟᱵᱚ ᱢᱮᱱᱟᱜ ᱠᱚᱣᱟ ᱛᱟᱹᱯᱩᱜ ᱠᱮᱪᱮᱫ ᱟᱲᱟᱝ, ᱛᱚ ᱚᱱᱟ ᱛᱟᱹᱯᱩᱜ ᱠᱮᱪᱮᱫ ᱟᱲᱟᱝ ᱨᱮ ᱱᱚᱣᱟ ᱫᱚ ᱞᱟᱜᱟᱣᱼᱟ᱾ ᱛᱚ ᱛᱟᱹᱯᱩᱜ ᱠᱮᱪᱮᱫ ᱟᱲᱟᱝ ᱨᱮᱦᱚᱸ ᱡᱟᱦᱟᱸ ᱢᱮᱱᱟᱜ ᱠᱚᱣᱟ ᱱᱩᱜᱼᱩ ᱱᱩᱭ, ᱱᱩᱭ ᱴᱷᱮᱱ ᱫᱚ ᱵᱟᱭ ᱞᱟᱜᱟᱜᱼᱟ, ᱦᱮᱸ ᱪᱮ, ᱱᱩᱭ ᱴᱷᱮᱱ ᱵᱟᱭ ᱞᱟᱜᱟᱜᱼᱟ᱾ ᱛᱟᱨᱯᱚᱨᱮ ᱱᱩᱭ ᱴᱷᱮᱱ ᱵᱟᱭ ᱞᱟᱜᱟᱜᱼᱟ᱾ ᱮᱱᱠᱷᱟᱱ ᱱᱩᱠᱤᱱ ᱫᱚᱠᱤᱱ ᱚᱠᱚᱭ ᱠᱟᱱᱟᱭ? ᱤᱦ ᱟᱨ ᱮᱰ᱾ ᱛᱚ ᱱᱩᱠᱤᱱ ᱴᱷᱮᱱ ᱫᱚ ᱚᱱᱠᱟ ᱵᱟᱭ ᱞᱟᱜᱟᱜ ᱜᱮᱭᱟ᱾ ᱦᱚᱞᱟᱱᱟᱜ ᱵᱷᱤᱰᱤᱭᱳ ᱨᱮ ᱟᱯᱮ ᱯᱮ ᱧᱮᱞ ᱟᱠᱟᱫᱼᱟ ᱪᱮ ᱵᱟᱝᱟ? ᱛᱚ ᱚᱱᱟᱨᱮ ᱚᱞ ᱪᱮᱢᱮᱫ ᱨᱮᱦᱚᱸ ᱟᱯᱮ ᱯᱮ ᱧᱮᱞ ᱫᱟᱲᱮᱭᱟᱜᱼᱟ, ᱚᱞ ᱪᱮᱢᱮᱫ ᱨᱮ ᱢᱮᱱᱟᱜᱼᱟ᱾ ᱛᱚ ᱱᱩᱜᱼᱩ ᱱᱩᱠᱩ ᱯᱩᱱᱭᱟᱹ ᱡᱟᱦᱟᱸ ᱢᱮᱱᱟᱜ ᱠᱚᱣᱟ, ᱱᱩᱠᱩ ᱚᱜ, ᱟᱡ, ᱩᱫ, ᱚᱵ᱾ ᱛᱚ ᱱᱩᱜᱼᱩ ᱱᱩᱠᱩ ᱴᱷᱮᱱ ᱜᱮ, ᱱᱩᱠᱩ ᱯᱩᱱᱭᱟᱹ ᱴᱷᱮᱱ ᱜᱮ ᱱᱚᱣᱟ ᱚᱦᱚᱫ ᱫᱚ ᱞᱟᱜᱟᱜᱼᱟ᱾ ᱦᱮᱸ ᱪᱮ? ᱛᱚ ᱱᱚᱣᱟ ᱪᱮᱫ ᱞᱮᱠᱟ ᱞᱟᱜᱟᱜ ᱠᱟᱱᱟ ᱚᱱᱟ ᱱᱟᱦᱟᱜ ᱤᱧ ᱫᱮᱠᱷᱟᱣ ᱟᱯᱮ ᱠᱟᱱᱟ ᱱᱚᱛᱮ ᱨᱮ᱾ ᱱᱚᱣᱟ ᱧᱮᱞ ᱯᱮ, ᱱᱚᱜᱼᱚᱭ ᱚᱜ ᱨᱮ, ᱟᱡ ᱨᱮ, ᱩᱫ ᱨᱮ ᱟᱨ ᱚᱵ ᱨᱮ᱾ ᱛᱚ ᱩᱱᱠᱤᱱ ᱡᱟᱦᱟᱸ ᱠᱤᱱ ᱥᱟᱨᱮᱡ ᱮᱱᱟ, ᱟᱨ ᱵᱟᱨᱭᱟ ᱡᱟᱦᱟᱸᱧ ᱞᱟᱹᱭ ᱟᱯᱮ ᱠᱟᱱ ᱛᱟᱦᱮᱸᱫ, ᱚᱠᱚᱭ ᱢᱟᱥᱮ? ᱤᱦ ᱟᱨ ᱱᱟᱭ ᱮᱰ᱾ ᱛᱚ ᱱᱩᱠᱤᱱ ᱫᱚ ᱱᱚᱰᱮ ᱫᱚ ᱵᱟᱹᱱᱩᱜ ᱠᱤᱱ ᱜᱮᱭᱟ, ᱦᱮᱸ, ᱚᱱᱟ ᱨᱮᱫᱚ ᱵᱟᱭ ᱞᱟᱜᱟᱜ ᱜᱮᱭᱟ, ᱦᱟᱱᱟ ᱯᱩᱱᱭᱟᱹ ᱨᱮᱜᱮ ᱞᱟᱜᱟᱜᱼᱟ, ᱦᱮᱸ ᱪᱮ? ᱠᱷᱟᱱ ᱱᱚᱰᱮ ᱧᱮᱞ ᱯᱮ, ᱱᱚᱰᱮ ᱚᱞ ᱟᱠᱟᱱᱟ᱾ ᱛᱚ ᱱᱚᱣᱟ ᱡᱟᱦᱟᱸ ᱚᱞ ᱟᱠᱟᱱᱟ ᱱᱚᱰᱮ ᱱᱟᱦᱟᱜ, ᱱᱚᱣᱟ ᱢᱟᱯᱮ ᱧᱮᱞ ᱜᱮᱭᱟ, ᱛᱚ ᱤᱧ ᱠᱟᱹᱴᱤᱡ ᱡᱚᱥᱴ ᱠᱷᱟᱹᱞᱤᱧ ᱵᱩᱡᱷᱟᱹᱣ ᱧᱚᱜ ᱟᱯᱮ ᱠᱟᱱᱟ, ᱦᱮᱸ ᱪᱮ? ᱟᱯᱮ ᱦᱚᱞᱟᱧ ᱵᱩᱡᱷᱟᱹᱣᱮᱫ ᱯᱮ ᱛᱟᱦᱮᱸᱫ ᱫᱟᱜ᱾ ᱫᱟᱜ ᱫᱚ ᱪᱮᱫ ᱞᱮᱠᱟ ᱦᱩᱭᱩᱜᱼᱟ? ᱫᱟᱜ᱾ ᱱᱚᱣᱟ ᱫᱚ ᱦᱩᱭᱩᱜ ᱠᱟᱱᱟ ᱫᱟᱜ᱾ ᱱᱚᱣᱟ ᱫᱚ ᱪᱮᱫ ᱵᱚ ᱚᱞ ᱠᱮᱜᱼᱟ? ᱱᱚᱣᱟ ᱫᱚ ᱫᱟᱜ᱾ ᱫᱟᱜ ᱦᱩᱭᱱᱟ, ᱱᱚᱣᱟ ᱫᱚ ᱫᱟᱜ ᱠᱟᱱᱟ, ᱚᱜ ᱠᱟᱱᱟᱭ ᱱᱩᱭ ᱢᱟ, ᱱᱩᱭ ᱫᱚ ᱫᱟᱜ ᱮ ᱦᱩᱭᱱᱟ᱾ ᱱᱚᱣᱟ ᱫᱚ ᱪᱮᱫ ᱦᱩᱭᱱᱟ? ᱫᱟᱜ ᱦᱩᱭᱱᱟ᱾ ᱟᱨ ᱡᱩᱫᱤ ᱱᱚᱝᱠᱟ ᱜᱮᱵᱚ ᱚᱞᱟ, ᱱᱚᱰᱮ ᱡᱩᱫᱤ ᱚᱦᱚᱫ ᱵᱚ ᱞᱟᱜᱟᱣᱟ, ᱛᱟᱦᱚᱞᱮ ᱱᱚᱣᱟ ᱫᱚ ᱦᱩᱭᱩᱜᱼᱟ ᱫᱟᱜᱽ᱾ ᱪᱮᱫ ᱦᱩᱭᱩᱜᱼᱟ? ᱫᱟᱜᱽ ᱦᱩᱭᱩᱜᱼᱟ᱾ ᱰᱟᱝᱨᱤ ᱠᱚᱵᱚ ᱫᱟᱜᱽ ᱠᱚᱫᱚ, ᱚᱱᱟ ᱫᱟᱜᱽ ᱦᱩᱭᱱᱟ᱾ ᱦᱮᱞᱟ ᱪᱮ? ᱱᱚᱣᱟ ᱫᱚ ᱫᱟᱜ, ᱱᱚᱣᱟ ᱫᱚ ᱦᱩᱭᱱᱟ, ᱪᱮᱛᱟᱱᱟᱜ ᱫᱚ ᱪᱮᱫ ᱠᱟᱱᱟ? ᱫᱚ ᱫᱟᱜ᱾ ᱟᱵᱚ ᱢᱮᱱᱟ ᱱᱚᱣᱟ ᱫᱚ ᱫᱟᱜ ᱠᱟᱱᱟ᱾ ᱮᱱᱠᱷᱟᱱ ᱪᱟᱸᱫᱚ ᱡᱩᱫᱤ ᱵᱚ ᱢᱮᱱᱟ, "ᱮ ᱪᱟᱸᱫᱚ ᱫᱟᱜᱽ ᱢᱮ", ᱮᱱᱠᱷᱟᱱ ᱱᱚᱜᱼᱚᱭ ᱱᱚᱣᱟ ᱫᱚ ᱫᱟᱜᱽ ᱢᱮ, ᱱᱚᱛᱮ ᱨᱮ ᱚᱞ ᱠᱮᱫ ᱠᱷᱟᱱ ᱱᱚᱣᱟ ᱫᱚ ᱦᱩᱭᱱᱟ ᱫᱟᱜᱽ ᱢᱮ᱾ ᱱᱚᱣᱟ ᱫᱚ ᱫᱟᱜ ᱠᱟᱱᱟ, ᱱᱚᱣᱟ ᱫᱚ ᱪᱮᱛᱟᱱᱟᱜ ᱫᱚ ᱫᱟᱜ, ᱱᱚᱣᱟ ᱫᱚ ᱮ ᱪᱟᱸᱫᱚ ᱫᱟᱜᱽ ᱢᱮ, ᱱᱚᱣᱟ ᱫᱚ ᱦᱩᱭᱱᱟ ᱫᱟᱜᱽ ᱢᱮ, ᱱᱚᱣᱟ ᱫᱚ ᱫᱟᱜᱽ ᱦᱩᱭᱱᱟ᱾ ᱪᱮᱫ ᱦᱩᱭᱱᱟ? ᱱᱚᱣᱟ ᱫᱚ ᱫᱟᱜᱽ᱾ ᱛᱟᱨ ᱢᱟᱱᱮ ᱟᱯᱮ ᱚᱠᱚᱭ ᱠᱚᱯᱮ ᱵᱟᱰᱟᱭᱟ ᱦᱚᱬᱚᱛ ᱨᱮᱭᱟᱜ ᱵᱮᱵᱚᱦᱟᱨ, ᱟᱵᱚ ᱵᱚᱱ ᱢᱮᱱᱠᱷᱟᱱ ᱡᱩᱫᱤ ᱦᱚᱬᱚᱛ, ᱦᱮᱞᱟ, ᱦᱚᱬᱚᱛ ᱨᱮᱭᱟᱜ ᱚᱠᱚᱭ ᱠᱚᱯᱮ ᱵᱟᱰᱟᱭᱟ, ᱩᱲᱤᱭᱟ ᱛᱮᱜᱮᱧ ᱚᱞᱮᱜᱼᱟ ᱱᱟᱦᱟᱜ᱾ ᱟᱵᱚ ᱵᱚ ᱚᱞᱟ ᱰᱟᱠ, ᱮᱱᱠᱷᱟᱱ ᱱᱚᱣᱟ ᱫᱚ ᱦᱩᱭᱩᱜ ᱠᱟᱱᱟ ᱪᱮᱫ? ᱰᱟᱠᱚ᱾ ᱮᱱᱠᱷᱟᱱ ᱱᱚᱰᱮ ᱡᱩᱫᱤ ᱦᱚᱬᱚᱛ ᱵᱚ ᱞᱟᱜᱟᱣᱟᱜᱼᱟ, ᱱᱚᱣᱟ ᱫᱚ ᱦᱩᱭᱱᱟ ᱰᱟᱠ᱾ ᱛᱚ ᱱᱚᱜᱼᱚ ᱱᱚᱝᱠᱟ ᱜᱮ ᱱᱚᱣᱟ ᱫᱚ ᱦᱚᱬᱚᱛ ᱞᱮᱠᱟ ᱜᱮᱵᱚ ᱵᱮᱵᱚᱦᱟᱨᱟ᱾ ᱱᱚᱣᱟ ᱫᱚ ᱟᱵᱚ ᱚᱞᱪᱤᱠᱤ ᱨᱮ ᱱᱚᱣᱟ ᱫᱚ ᱦᱚᱬᱚᱛ ᱞᱮᱠᱟ ᱵᱮᱵᱚᱦᱟᱨᱚᱜᱼᱟ᱾ ᱛᱚ ᱱᱚᱣᱟ ᱫᱚ ᱱᱩᱜᱼᱩ ᱱᱩᱠᱩ ᱢᱟᱱᱮ ᱡᱟᱦᱟᱸ ᱠᱚ ᱛᱟᱦᱮᱱᱟ, ᱱᱩᱜᱼᱩ ᱱᱩᱠᱩ ᱛᱟᱹᱯᱩᱜ ᱠᱮᱪᱮᱫ ᱟᱲᱟᱝ, ᱱᱩᱠᱩ ᱡᱟᱦᱟᱸ ᱠᱚ ᱛᱟᱦᱮᱱᱟ, ᱛᱚ ᱱᱩᱠᱩ ᱛᱟᱹᱯᱩᱜ ᱠᱮᱪᱮᱫ ᱟᱲᱟᱝ, ᱱᱩᱜᱼᱩ ᱱᱩᱠᱩ ᱯᱩᱱᱭᱟᱹ ᱴᱷᱮᱱ ᱱᱚᱜᱼᱚ ᱱᱚᱣᱟ ᱚᱦᱚᱫ ᱫᱚ ᱞᱟᱜᱟᱜ ᱜᱮᱭᱟ, ᱟᱨ ᱮᱴᱟᱜ ᱨᱮᱫᱚ ᱵᱟᱭ ᱞᱟᱜᱟᱜᱼᱟ᱾ ᱛᱚᱵᱮ ᱯᱟᱞᱮ ᱯᱮ ᱴᱷᱤᱠᱟᱹ ᱠᱮᱜᱼᱟ ᱱᱟᱦᱟᱜ ᱡᱟᱦᱟᱸᱧ ᱞᱟᱹᱭ ᱠᱮᱜᱼᱟ, ᱪᱮ ᱵᱟᱯᱮ ᱴᱷᱤᱠᱟᱹ ᱞᱟᱜᱼᱟ? ᱴᱷᱤᱠᱟᱹ ᱠᱮᱜᱼᱟ ᱯᱮ᱾ ᱛᱚ ᱚᱱᱟ ᱡᱟᱦᱟᱸ ᱦᱚᱬᱚᱱᱛᱚ, ᱚᱱᱟ ᱫᱚ ᱦᱩᱭᱩᱜ ᱠᱟᱱᱟ ᱱᱚᱜᱼᱚᱭ ᱱᱚᱣᱟ ᱡᱟᱦᱟᱸ ᱵᱚᱱ ᱢᱮᱱᱮᱜᱼᱟ ᱚᱦᱚᱫ, ᱦᱮᱸ ᱪᱮ? ᱚᱦᱚᱫ᱾ ᱯᱟᱞᱮ ᱯᱮ ᱴᱷᱤᱠᱟᱹ ᱠᱮᱫ ᱜᱮᱭᱟ ᱱᱟᱦᱟᱜ᱾ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱚᱣᱟ ᱯᱩᱨᱟᱹ ᱯᱮ ᱠᱞᱤᱭᱟᱨ ᱮᱱᱟ ᱪᱮ ᱵᱟᱝᱟ, ᱟᱯᱮ ᱠᱷᱟᱹᱞᱤ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱛᱚᱵᱮ ᱵᱤᱫᱟᱹᱭ ᱤᱧ ᱤᱫᱤᱭᱮᱜᱼᱟ᱾ ᱡᱚᱦᱟᱨ᱾